ᱟᱨ ᱛᱮᱦᱮᱧ ᱫᱚ ᱟᱯᱮ ᱠᱚ ᱛᱟᱞᱟᱨᱮ ᱢᱤᱫᱴᱟᱝ ᱱᱚᱝᱠᱟᱱ ᱟᱨᱴᱤᱥᱴ ᱤᱧ ᱟᱹᱜᱩᱭᱮ ᱠᱟᱱᱟ᱾ ᱛᱚ ᱢᱤᱭᱩᱡᱤᱠ ᱠᱚᱢᱯᱳᱡᱟᱨ, ᱢᱤᱭᱩᱡᱤᱠ ᱰᱟᱭᱨᱮᱠᱴᱟᱨ ᱟᱨ ᱚᱨᱠᱮᱥᱴᱟᱨ ᱦᱚᱸ ᱠᱟᱱᱟᱭ, ᱟᱨ ᱥᱮᱨᱮᱧ ᱨᱩᱥᱤᱠᱤᱭᱟᱹ ᱦᱚᱸ ᱠᱟᱱᱟᱭ᱾ ᱟᱨ ᱟᱯᱮ ᱛᱟᱞᱟᱨᱮ ᱪᱚᱞᱚ ᱩᱱᱤ ᱜᱤᱧ ᱩᱯᱨᱩᱢᱮ ᱠᱟᱱᱟ᱾ ᱡᱚᱦᱟᱨ ᱜᱮ ᱵᱟᱹᱵᱩ᱾ ᱡᱚᱦᱟᱨ ᱜᱮ᱾ ᱟᱫᱚ ᱤᱱᱴᱨᱳᱰᱤᱭᱩᱥ ᱫᱚ ᱟᱹᱰᱤ ᱱᱟᱯᱟᱭᱟ᱾ ᱟᱨ ᱡᱟᱭᱦᱳᱠ, ᱱᱚᱣᱟ ᱯᱨᱳᱜᱨᱟᱢ ᱞᱤᱧ ᱪᱟᱞᱟᱣ ᱞᱮᱱ ᱛᱟᱦᱮᱸᱫ, ᱟᱫᱚ ᱚᱸᱰᱮ ᱡᱟᱭᱜᱟ ᱵᱟᱹᱞᱤᱧ ᱧᱟᱢ ᱠᱮᱫᱟ ᱚᱠᱟ ᱨᱮᱞᱤᱧ ᱨᱚᱲᱟ ᱟᱨᱠᱤ᱾ ᱚᱸᱰᱮ ᱜᱟᱹᱰᱤ ᱜᱷᱚᱲᱟ ᱠᱚ ᱫᱚᱢᱮ ᱪᱟᱞᱟᱜ ᱠᱟᱱᱟ᱾ ᱟᱫᱚ ᱞᱟᱹᱭ ᱱᱚᱸᱰᱮ ᱜᱮ ᱠᱟᱹᱴᱤᱡ ᱞᱤᱧ ᱜᱟᱞᱢᱟᱨᱟᱣ ᱛᱚᱨᱟᱭᱟ, ᱦᱳᱭ᱾ ᱦᱳᱭ, ᱜᱟᱞᱢᱟᱨᱟᱣ ᱛᱚᱨᱟᱭ ᱫᱟᱞᱤᱧ ᱱᱚᱸᱰᱮ ᱜᱮ ᱠᱟᱹᱴᱤᱡ᱾ ᱟᱪᱪᱷᱟ, ᱚᱱᱟ ᱢᱟᱲᱟᱝ ᱨᱤᱧ ᱞᱟᱹᱭ ᱞᱮᱜᱮ, ᱴᱷᱤᱠ ᱜᱮᱭᱟ, ᱤᱧᱟᱹᱜ ᱚᱠᱟ ᱤᱱᱴᱨᱳᱰᱤᱭᱩᱥᱚᱱ ᱠᱟᱱᱟ, ᱚᱱᱟ ᱫᱚ ᱱᱟᱯᱟᱭ ᱠᱟᱛᱷᱟ ᱠᱟᱱᱟ᱾ ᱵᱟᱥᱛᱚᱵ ᱠᱟᱛᱷᱟ ᱫᱚ ᱦᱩᱭᱩᱜ ᱠᱟᱱᱟ, ᱠᱟᱹᱠᱤ ᱦᱚᱲ ᱫᱚ ᱟᱞᱮ ᱠᱷᱚᱱᱟᱜ ᱟᱹᱰᱤ ᱢᱟᱲᱟᱝ, ᱩᱱᱠᱩ ᱧᱮᱞ ᱧᱮᱞ ᱛᱮᱜᱮ ᱟᱞᱮ ᱫᱚᱞᱮ ᱥᱮᱨᱮᱧᱮᱜᱼᱟ᱾ ᱟᱫᱚ ᱟᱹᱰᱤ ᱢᱟᱲᱟᱝ, ᱢᱟᱱᱮ ᱪᱮᱫ, ᱤᱧ ᱡᱚᱠᱷᱚᱱ ᱦᱚᱯᱚᱱᱤᱧ ᱛᱟᱦᱮᱸ ᱠᱟᱱᱟ, ᱩᱱ ᱠᱷᱚᱱᱟᱜ ᱥᱮᱨᱮᱧᱮᱜᱼᱟ᱾ ᱛᱚ ᱚᱱᱟ ᱢᱤᱫᱴᱟᱝ ᱤᱱᱥᱯᱟᱭᱨᱮᱥᱚᱱ ᱦᱚᱸ ᱠᱟᱱᱟ᱾ ᱟᱫᱚ ᱡᱟᱠ, ᱱᱟᱯᱟᱭ ᱠᱟᱛᱷᱟ ᱜᱮ᱾ ᱟᱢ ᱫᱚ ᱱᱟᱜ ᱠᱟᱹᱴᱤᱡ ᱟᱢᱟᱜ ᱡᱟᱦᱟᱸ ᱨᱮᱢ ᱛᱟᱦᱮᱱᱟ ᱚᱸᱰᱮ ᱟᱨ ᱟᱹᱛᱩ ᱫᱤᱥᱚᱢ ᱫᱚ ᱠᱟᱹᱴᱤᱡ ᱠᱟᱹᱴᱤᱡ ᱞᱟᱹᱭ ᱢᱮ᱾ ᱟᱪᱪᱷᱟ᱾ ᱚᱱᱟ ᱫᱚ ᱠᱚᱞᱞᱟᱱᱤ, ᱱᱚᱫᱤᱭᱟ ᱡᱮᱞᱟ ᱨᱮᱱᱟᱜ ᱠᱚᱞᱞᱟᱱᱤ, ᱳᱭᱮᱥᱴ ᱵᱮᱝᱜᱚᱞ ᱢᱮᱱᱟᱜᱼᱟ᱾ ᱚᱸᱰᱮ ᱜᱮ ᱟᱞᱮᱭᱟᱜ ᱠᱚᱨᱢᱚ ᱡᱤᱵᱚᱱ ᱨᱮᱱᱟᱜ ᱴᱳᱴᱟᱞᱤ ᱚᱸᱰᱮ ᱜᱮ᱾ ᱟᱨ ᱦᱟᱨᱟ ᱵᱩᱨᱩ ᱚᱸᱰᱮ ᱜᱮ᱾ ᱟᱫᱚ ᱚᱱᱠᱟ ᱫᱚ ᱟᱞᱮ ᱫᱤᱥᱚᱢ ᱚᱲᱟᱜ ᱫᱚ ᱩᱲᱤᱥᱥᱟ ᱜᱮ ᱯᱟᱲᱟᱜ ᱠᱟᱱᱟ, ᱩᱲᱤᱥᱥᱟ᱾ ᱟᱨ ᱡᱟᱦᱟᱸ ᱫᱚᱠᱚ ᱢᱮᱛᱟᱜ ᱠᱟᱱᱟ ᱥᱟᱱᱛᱟᱲ ᱛᱮᱫᱚ ᱨᱚᱦᱚᱲ ᱜᱟᱰᱟ ᱞᱮ ᱢᱮᱛᱟᱜᱼᱟ, ᱟᱨ ᱫᱤᱠᱩ ᱛᱮᱫᱚ ᱥᱩᱛᱞᱟ ᱠᱷᱟᱲᱤ᱾ ᱟᱨ ᱨᱚᱱᱜᱚᱸᱡᱟ ᱵᱟᱡᱟᱨ ᱨᱮᱱᱟᱜ ᱦᱚᱯᱚᱱ ᱢᱟᱪᱷᱟ ᱱᱤᱭᱟᱨᱮᱥᱴ ᱠᱟᱱᱟ᱾ ᱛᱚ ᱵᱟᱝ ᱠᱷᱟᱥᱟ, ᱦᱚᱲ ᱫᱚ ᱵᱟᱠᱚ ᱴᱷᱤᱠᱟᱹᱭᱟ ᱟᱹᱰᱤ ᱜᱟᱱ ᱦᱚᱲ ᱫᱚ᱾ ᱦᱳᱭ, ᱱᱚᱜᱼᱚᱭ ᱡᱮ ᱟᱢ ᱱᱤᱛᱚᱜ ᱱᱩᱱ ᱢᱟᱨᱟᱝ ᱮᱱᱛᱮᱫ ᱧᱩᱛᱩᱢ ᱛᱟᱢ, ᱟᱨ ᱢᱟᱱᱮ ᱛᱤᱥ ᱠᱷᱚᱱᱟᱜ ᱱᱚᱣᱟ ᱫᱚ ᱢᱤᱫᱴᱟᱝ ᱟᱢᱟᱜ ᱢᱚᱱᱮ ᱨᱮ ᱦᱮᱡ ᱮᱱ ᱛᱟᱢᱟ ᱡᱮ ᱤᱧ ᱱᱚᱝᱠᱟᱧ ᱵᱮᱱᱟᱜᱼᱟ, ᱱᱚᱝᱠᱟᱧ ᱛᱮᱭᱟᱨᱚᱜᱼᱟ? ᱚᱱᱟ ᱫᱚ ᱪᱮᱫ ᱞᱮᱠᱟᱧ ᱞᱟᱹᱭᱟ, ᱤᱧ ᱛᱤᱱᱟᱹᱜ ᱢᱟᱨᱟᱝᱟ ᱚᱱᱟ ᱫᱚ ᱦᱟᱸᱜ ᱤᱧ ᱫᱚ ᱵᱟᱹᱧ ᱵᱟᱲᱟᱭᱟ᱾ ᱚᱱᱟ ᱤᱫᱤ ᱠᱟᱛᱮ ᱤᱧ ᱫᱚ ᱦᱟᱸᱜ ᱡᱟᱦᱟᱱᱟᱜ ᱩᱭᱦᱟᱹᱨ ᱵᱟᱹᱪᱩᱜ ᱟᱹᱱᱤᱡ᱾ ᱟᱫᱚ ᱦᱳᱭ, ᱱᱚᱣᱟ ᱫᱚ ᱠᱟᱛᱷᱟ ᱜᱮ ᱡᱮ ᱢᱚᱴᱟᱢᱩᱴᱤ ᱩᱯᱨᱩᱢ ᱠᱚ ᱡᱟᱦᱟᱸ ᱨᱮᱵᱚᱱ ᱪᱟᱞᱟᱜᱼᱟ, ᱦᱚᱲ ᱠᱚᱠᱚ ᱴᱷᱤᱠᱟᱹ ᱵᱚᱱᱟ᱾ ᱟᱨ ᱱᱚᱣᱟ ᱞᱟᱭᱤᱱ ᱨᱮ ᱦᱤᱡᱩᱜ ᱨᱮᱱᱟᱜ ᱫᱚ ᱢᱟᱱᱮ ᱪᱮᱫ ᱠᱚ ᱢᱮᱛᱟᱜᱼᱟ, ᱚᱱᱠᱟ ᱫᱚ ᱰᱮᱰᱤᱠᱮᱴᱮᱰ ᱩᱭᱦᱟᱹᱨ ᱠᱟᱛᱮ ᱱᱚᱣᱟ ᱞᱟᱭᱤᱱ ᱛᱮᱜᱮ ᱱᱩᱱ ᱢᱟᱨᱟᱝ ᱟᱜ ᱚᱱᱠᱟᱱᱟᱜ ᱩᱭᱦᱟᱹᱨ ᱠᱟᱛᱮ ᱫᱚ ᱦᱟᱸᱜ ᱵᱟᱵᱚᱱ ᱦᱮᱡ ᱟᱠᱟᱱᱟ, ᱵᱟᱹᱧ ᱦᱮᱡ ᱟᱠᱟᱱᱟ᱾ ᱟᱨ ᱦᱩᱭ ᱫᱟᱲᱮᱭᱟᱜᱼᱟ ᱱᱚᱣᱟ ᱞᱟᱭᱤᱱ ᱨᱮ ᱵᱟᱹᱧ ᱦᱮᱡ ᱠᱚᱜ ᱨᱮᱦᱚᱸ, ᱮᱴᱟᱜ ᱡᱟᱦᱟᱱᱟᱜ ᱞᱟᱭᱤᱱ ᱛᱮᱦᱚᱧ ᱥᱮᱱ ᱠᱚᱜᱼᱟ᱾ ᱦᱳᱭ, ᱦᱳᱭ, ᱴᱮᱠᱱᱤᱠᱮᱞ, ᱛᱚᱵᱮ ᱴᱮᱠᱱᱤᱠᱮᱞ ᱞᱟᱭᱤᱱ ᱨᱮ, ᱴᱮᱠᱱᱤᱠᱮᱞ ᱠᱚ, ᱟᱨᱴᱤᱥᱴᱤᱠ ᱞᱟᱭᱤᱱ ᱪᱟᱞᱟᱣ ᱫᱟᱲᱮ ᱠᱚᱣᱟᱹᱧ, ᱚᱱᱠᱟ ᱯᱨᱚᱵᱟᱵᱤᱞᱤᱴᱤ ᱛᱟᱦᱮᱸ ᱠᱟᱱᱟ ᱦᱩᱰᱤᱧ ᱠᱷᱚᱱᱟᱜ᱾ ᱟᱫᱚ ᱡᱟᱜᱮ ᱱᱚᱣᱟ ᱞᱟᱭᱤᱱ ᱨᱮ ᱱᱚᱣᱟ ᱠᱷᱟᱹᱛᱤᱨ ᱤᱧ ᱠᱩᱥᱤᱭᱟᱜᱼᱟ ᱥᱮ ᱱᱚᱣᱟ ᱞᱟᱭᱤᱱ ᱨᱮ ᱡᱟᱹᱥᱛᱤ ᱢᱚᱱᱮ ᱫᱟᱹᱲ ᱠᱮᱜᱼᱟᱭ, ᱚᱱᱟ ᱫᱚ ᱦᱩᱭᱩᱜ ᱠᱟᱱᱟ ᱱᱚᱣᱟ ᱢᱤᱫᱴᱮᱱ ᱱᱚᱝᱠᱟᱱ ᱯᱨᱚᱯᱷᱮᱥᱚᱱ ᱠᱟᱱᱟ ᱡᱟᱦᱟᱸ ᱨᱮ ᱡᱷᱚᱛᱚ ᱦᱚᱲᱟᱜ ᱢᱚᱱᱮ ᱨᱮ ᱠᱩᱥᱤ ᱨᱟᱹᱥᱠᱟᱹ ᱥᱟᱨᱥᱟᱣ ᱜᱟᱱᱚᱜᱼᱟ᱾ ᱟᱨ ᱥᱟᱶᱛᱮ ᱦᱚᱲ ᱵᱷᱤᱛᱤᱨ ᱨᱮ ᱢᱤᱫᱴᱟᱝ ᱡᱩᱢᱤᱫ ᱟᱹᱜᱩ ᱜᱟᱱᱚᱜᱼᱟ, ᱦᱚᱲ ᱵᱷᱤᱛᱤᱨ ᱨᱮ ᱢᱤᱫᱴᱟᱝ ᱥᱟᱱᱛᱤ ᱟᱹᱜᱩ ᱜᱟᱱᱚᱜᱼᱟ, ᱫᱩᱠ ᱥᱩᱠ ᱨᱮ ᱥᱟᱶ ᱮᱢ ᱜᱟᱱᱚᱜᱼᱟ᱾ ᱟᱨ ᱡᱟᱹᱱᱤᱡ ᱤᱧ ᱢᱚᱱᱮ ᱠᱮᱭᱟ ᱫᱩᱱᱤᱭᱟᱹ ᱨᱮ ᱱᱚᱣᱟ ᱠᱷᱚᱱᱟᱜ ᱪᱚᱨᱚᱠ ᱠᱟᱹᱢᱤ ᱫᱚ ᱵᱟᱹᱪᱩᱜ᱾ ᱟᱫᱚ ᱡᱟᱦᱟᱸ ᱠᱷᱟᱹᱛᱤᱨ ᱱᱚᱣᱟ ᱠᱟᱹᱢᱤ ᱨᱮ ᱥᱚᱢᱚᱨᱯᱚᱱ ᱢᱚᱱᱮ ᱵᱟᱝ, ᱱᱚᱣᱟ ᱫᱚ, ᱱᱚᱣᱟ ᱜᱮ ᱡᱤᱵᱚᱱ ᱥᱟᱨᱟ ᱠᱟᱹᱢᱤ ᱨᱮᱦᱚᱸ ᱞᱚᱥ ᱫᱚ ᱵᱟᱝ ᱠᱟᱱᱟ᱾ ᱟᱨ ᱱᱚᱣᱟ ᱨᱮᱫᱚ ᱚᱱᱮ ᱠᱚ ᱞᱟᱹᱭᱟ ᱥᱮ, ᱠᱚᱲᱟ ᱠᱩᱲᱤ ᱜᱤᱫᱽᱨᱟᱹ ᱵᱩᱰᱷᱤ ᱵᱷᱤᱞᱮᱱ ᱦᱤᱨᱳ, ᱡᱟᱦᱟᱸ ᱞᱮᱠᱟᱱ ᱦᱚᱲ ᱜᱮ, ᱤᱵᱷᱮᱱ ᱡᱤᱵᱽ ᱡᱚᱱᱛᱩ ᱦᱚᱸᱠᱚ ᱠᱩᱥᱤᱭᱟᱜᱼᱟ᱾ ᱴᱷᱤᱠ ᱴᱷᱟᱠ᱾ ᱦᱳᱭ, ᱦᱳᱭ, ᱴᱷᱤᱠ ᱴᱷᱟᱠᱮᱢ ᱠᱟᱹᱢᱤ ᱤᱫᱤ ᱞᱮᱠᱷᱟᱱ ᱫᱚ ᱡᱚᱛᱚ ᱜᱮ ᱱᱟᱯᱟᱭ ᱜᱮᱭᱟ᱾ ᱱᱟᱯᱟᱭ ᱠᱚ ᱢᱮᱛᱟᱜᱼᱟ, ᱦᱳᱭ᱾ ᱟᱫᱚ ᱚᱱᱟ ᱫᱤᱥᱟᱹ ᱠᱟᱛᱮ ᱜᱮ ᱱᱚᱣᱟ ᱞᱟᱭᱤᱱ ᱨᱮ ᱛᱟᱲᱟᱢ, ᱟᱨ ᱦᱚᱭᱛᱳ ᱢᱚᱱᱮ ᱮᱢ ᱠᱟᱛᱮ ᱚᱱᱠᱟ ᱞᱮᱠᱟ ᱵᱚᱱ ᱪᱷᱩᱴᱟᱹᱣ ᱠᱟᱱ ᱛᱮ ᱦᱚᱲ ᱦᱚᱸ ᱩᱱᱟᱹᱜ ᱫᱩᱞᱟᱹᱲ ᱠᱚ ᱮᱢᱮᱜᱼᱟ ᱟᱨᱠᱤ᱾ ᱦᱳᱭ᱾ ᱟᱨ ᱡᱮ ᱱᱚᱜᱼᱚᱭ ᱱᱚᱣᱟ ᱞᱟᱭᱤᱱ ᱨᱮ ᱦᱮᱡ ᱠᱟᱛᱮ, ᱢᱟᱱᱮ ᱛᱤᱱᱟᱹᱜ ᱜᱟᱱ ᱵᱷᱟᱜᱮ ᱥᱮ ᱛᱤᱱᱟᱹᱜ ᱜᱟᱱ ᱵᱟᱹᱲᱤᱡ, ᱚᱱᱟ ᱪᱮᱫ ᱞᱮᱠᱟᱢ ᱞᱟᱹᱭᱟ? ᱡᱮ ᱠᱳᱱᱳ ᱡᱤᱱᱤᱥ ᱨᱮᱜᱮ ᱱᱤᱛᱚᱜ ᱡᱟᱦᱟᱸ ᱡᱩᱜᱽ ᱨᱮᱵᱚᱱ ᱵᱟᱥ ᱠᱟᱱᱟ, ᱡᱩᱜᱽ ᱞᱮᱠᱟᱛᱮ ᱧᱮᱞ ᱞᱮᱠᱷᱟᱱ ᱫᱚ ᱵᱟᱠᱚ ᱞᱟᱹᱭᱟ, ᱵᱟᱝᱞᱟ ᱛᱮ ᱢᱮᱱᱟᱜᱼᱟ, "ᱱᱚᱫᱤᱨ ᱳᱯᱟᱨᱮ ᱪᱷᱟᱲᱤᱭᱟ ᱱᱤᱥᱥᱟᱥ", ᱢᱤᱫᱴᱟᱝ ᱠᱟᱛᱷᱟ ᱢᱮᱱᱟᱜᱼᱟ᱾ ᱚᱱᱠᱟᱜᱮ ᱟᱫᱚ ᱮᱴᱟᱜ ᱯᱨᱚᱯᱷᱮᱥᱚᱱ ᱵᱚᱱ ᱢᱚᱱᱮᱭᱟ, ᱦᱟᱱᱟ ᱨᱤᱧ ᱪᱟᱞᱟᱣ ᱞᱮᱱᱠᱷᱟᱱ ᱵᱷᱟᱹᱜᱤᱜᱼᱟ, ᱱᱚᱣᱟ ᱨᱤᱧ ᱪᱟᱞᱟᱣ ᱞᱮᱱᱠᱷᱟᱱ, ᱵᱟᱝᱟ᱾ ᱱᱤᱛᱚᱜᱟᱜ ᱥᱚᱢᱚᱭ ᱜᱮ ᱱᱚᱝᱠᱟᱱ ᱠᱟᱱᱟ, ᱡᱟᱦᱟᱸ ᱫᱚ ᱡᱟᱦᱟᱸ ᱯᱨᱚᱯᱷᱮᱥᱚᱱ ᱨᱮᱜᱮ ᱯᱨᱮᱥᱟᱨ ᱞᱟᱹᱭ ᱢᱮ, ᱵᱟᱝᱠᱷᱟᱡ ᱫᱚ ᱱᱚᱜᱼᱚ ᱱᱚᱣᱟ ᱚᱥᱟᱱᱛᱤᱠᱚᱨ ᱯᱚᱨᱤᱵᱮᱥ ᱫᱚ ᱜᱚᱴᱟ ᱜᱮ ᱢᱮᱱᱟᱜᱼᱟ᱾ ᱦᱳᱭ, ᱦᱳᱭ᱾ ᱟᱫᱚ ᱮᱱᱦᱚᱸ ᱢᱚᱱᱮ ᱛᱮᱫᱚ ᱱᱚᱣᱟᱧ ᱢᱚᱱᱮᱭᱟ, ᱚᱱᱟ ᱠᱚᱨᱮ ᱠᱷᱚᱱᱟᱜ ᱡᱟᱹᱥᱛᱤ ᱨᱤᱞᱤᱯ ᱫᱚ ᱱᱚᱰᱮ ᱧᱟᱢᱚᱜ ᱠᱟᱱ ᱜᱮᱭᱟ᱾ ᱢᱟᱱᱮ ᱡᱟᱦᱟᱸ ᱛᱤᱱᱟᱹᱜ ᱜᱮ ᱛᱟᱦᱮᱱ ᱨᱮᱦᱚᱸ ᱠᱟᱹᱴᱤᱡ ᱢᱟᱹᱴᱤᱡ ᱦᱟᱱᱟ ᱱᱟᱣᱟ ᱟᱱᱟᱴ ᱮᱴᱠᱮᱴᱚᱬᱮ, ᱚᱱᱟ ᱫᱚ ᱦᱚᱡᱚᱢ ᱜᱟᱱᱚᱜᱼᱟ᱾ ᱱᱚᱣᱟ ᱢᱤᱫ ᱜᱷᱟᱹᱲᱤᱡ ᱠᱤᱵᱳᱨᱰ ᱤᱧ ᱥᱟᱵ ᱞᱮᱠᱷᱟᱱ, ᱢᱤᱫ ᱜᱷᱟᱹᱲᱤᱡ ᱨᱟᱦᱟᱧ ᱜᱩᱱᱜᱩᱱ ᱞᱮᱠᱷᱟᱱ ᱜᱮ ᱚᱱᱟ ᱡᱤᱱᱤᱥ ᱫᱚ ᱫᱟᱱᱟᱝ ᱜᱟᱱᱚᱜᱼᱟ᱾ ᱟᱨ ᱡᱷᱚᱛᱚ ᱠᱚ ᱞᱟᱹᱭᱟ ᱨᱚᱠ ᱥᱴᱟᱨ, ᱢᱟᱱᱮ ᱟᱢ ᱫᱚ ᱢᱤᱫᱴᱟᱝ ᱢᱟᱱᱮ ᱧᱩᱛᱩᱢ ᱠᱟᱱ ᱜᱮᱭᱟ ᱠᱚ ᱟᱨᱠᱤ᱾ ᱚᱱᱟ ᱫᱚ ᱟᱫᱚ ᱚᱠᱟ ᱞᱮᱠᱟ? ᱚᱠᱟ ᱞᱮᱠᱟ, ᱢᱟᱱᱮ, ᱤᱧ ᱦᱚᱸ ᱚᱱᱟ ᱫᱚ ᱵᱟᱹᱧ ᱵᱩᱡᱷᱟᱹᱣ ᱛᱤᱭᱳᱜ ᱫᱟᱲᱮ ᱠᱟᱣᱟ᱾ ᱟᱫᱚ ᱵᱟᱝ ᱫᱚ ᱦᱩᱭ ᱫᱚ ᱦᱩᱭ ᱫᱟᱲᱮᱭᱟᱜᱼᱟ ᱱᱚᱝᱠᱟ, ᱡᱮ ᱡᱟᱦᱟᱸ ᱟᱵᱚ ᱢᱟ ᱡᱚᱛᱚ ᱠᱤᱪᱷᱩ ᱜᱮ ᱪᱮᱛᱟᱱ ᱠᱚᱨᱮ ᱠᱷᱚᱱᱟᱜ, ᱡᱟᱦᱟᱸ ᱟᱵᱚ ᱠᱷᱚᱱᱟᱜ ᱡᱟᱦᱟᱸ ᱪᱮᱛᱟᱱ ᱜᱟᱛᱟᱠ ᱨᱮᱱᱟᱜ ᱠᱟᱞᱪᱟᱨ ᱠᱚᱨᱮ ᱠᱷᱚᱱᱟᱜ ᱜᱮ ᱟᱵᱚ ᱵᱚᱱ ᱦᱤᱡᱩᱜ ᱜᱮᱭᱟ᱾ ᱟᱨ ᱠᱤᱪᱷᱩ ᱡᱤᱱᱤᱥ ᱮᱠᱫᱚᱢ ᱫᱚᱨᱠᱟᱨ ᱠᱟᱱ ᱜᱮᱭᱟ, ᱛᱚᱵᱮ ᱛᱚ ᱛᱟᱲᱟᱢ ᱰᱟᱦᱟᱨ ᱪᱮᱛᱟᱱ ᱥᱮᱫ ᱤᱫᱤ ᱜᱟᱱᱚᱜ ᱜᱮᱭᱟ᱾ ᱪᱮᱛᱟᱱ ᱥᱮᱫ ᱤᱫᱤ ᱜᱟᱱᱚᱜᱼᱟ᱾ ᱦᱳᱭ, ᱟᱫᱚ ᱚᱱᱟ ᱞᱮᱠᱟ ᱛᱮᱜᱮ ᱯᱟᱞᱮᱱ ᱟᱵᱚ, ᱢᱟᱱᱮ, ᱤᱧᱟᱹᱜ ᱡᱟᱦᱟᱸ ᱴᱟᱭᱤᱯᱟᱜ ᱥᱮᱨᱮᱧ ᱠᱚ ᱢᱤᱫ ᱥᱚᱢᱚᱭ ᱠᱚ ᱦᱩᱭᱩᱜ ᱠᱟᱱ ᱛᱟᱦᱮᱸᱫ, ᱡᱟᱦᱟᱸ ᱫᱚ ᱠᱟᱹᱴᱤᱡ ᱠᱷᱩᱵ ᱥᱴᱟᱭᱞᱤᱥ ᱦᱩᱭ ᱢᱮ, ᱵᱟᱝᱠᱷᱟᱱ ᱫᱚ ᱯᱟᱣᱟᱨᱯᱷᱩᱞ ᱥᱮᱨᱮᱧ ᱦᱩᱭᱮᱱ, ᱦᱮᱸ, ᱫᱮᱥᱟᱛᱢᱚᱵᱳᱫᱷᱚᱠ ᱦᱩᱭ ᱜᱚᱫ ᱮᱱ, ᱟᱨ ᱵᱟᱝᱠᱷᱟᱱ ᱢᱟᱱᱮ ᱢᱤᱫᱴᱟᱝ ᱥᱴᱮᱡ ᱨᱮ ᱫᱚᱱ ᱟᱛᱮ, ᱫᱚᱱ ᱟᱛᱮ ᱦᱚᱲ ᱥᱮᱨᱮᱧ ᱠᱚ, ᱚᱱᱟ ᱠᱚ ᱡᱟᱹᱱᱤᱡ ᱠᱷᱟᱱ ᱚᱱᱟ ᱠᱚᱨᱮᱱᱟᱜ ᱚᱨᱥᱚᱝ ᱜᱮ ᱠᱟᱱᱟ᱾ ᱦᱳᱭ᱾ ᱟᱨ ᱡᱚᱛᱚ ᱢᱮᱥᱟ ᱧᱮᱞ ᱟᱠᱟᱫ ᱠᱚ ᱡᱩᱫᱤ ᱠᱟᱹᱴᱤᱡ ᱟᱹᱰᱤ ᱤᱭᱟᱹ ᱠᱚᱨᱟᱣᱟ, ᱚᱱᱟ ᱠᱚ ᱟᱫᱚ ᱱᱚᱜᱼᱚᱭ ᱢᱟᱱᱮ ᱢᱤᱫᱴᱟᱝ ᱥᱮᱨᱮᱧ ᱥᱩᱥᱟᱹᱨᱤᱭᱟᱹ ᱞᱮᱠᱟ ᱛᱮᱦᱚᱸ, ᱢᱟᱱᱮ, ᱱᱚᱜᱼᱚᱭ ᱡᱟᱦᱟᱸ ᱨᱮ ᱪᱟᱞᱟᱣ ᱦᱩᱭᱩᱜ ᱠᱟᱱᱟ ᱯᱨᱳᱜᱨᱟᱢ, ᱟᱹᱰᱤ ᱟᱹᱰᱤ ᱡᱟᱭᱜᱟ ᱵᱚᱱ ᱪᱟᱞᱟᱜ ᱠᱟᱱᱟ᱾ ᱢᱟᱱᱮ ᱪᱮᱫ ᱱᱚᱣᱟ ᱯᱟᱦᱴᱟ ᱛᱮ ᱪᱮᱫ ᱞᱮᱠᱟ ᱢᱟᱱᱮ ᱦᱤᱡᱩᱜ ᱠᱟᱱᱟ, ᱮᱱᱛᱮ ᱠᱟᱹᱣᱰᱤ ᱠᱚ ᱪᱮᱫ ᱞᱮᱠᱟ ᱜᱚᱲᱚ ᱧᱟᱢᱚᱜ ᱠᱟᱱᱟ? ᱠᱟᱹᱣᱰᱤ ᱫᱚ ᱟᱵᱚᱣᱟᱜ ᱡᱟᱦᱟᱸ ᱤᱠᱳᱱᱚᱢᱤᱠ ᱵᱮᱥ ᱢᱮᱱᱟᱜᱼᱟ, ᱢᱟᱱᱮ ᱠᱚᱢᱤᱴᱤ ᱛᱤᱱᱟᱹᱜ ᱠᱚ ᱠᱟᱞᱮᱠᱴ ᱫᱟᱲᱮᱭᱟᱜᱼᱟ, ᱥᱮ ᱢᱤᱫᱴᱟᱝ ᱴᱤᱠᱤᱴ ᱥᱮᱞ ᱨᱮ ᱛᱤᱱᱟᱹᱜ ᱜᱟᱱ ᱦᱚᱲ ᱟᱵᱚ ᱚᱰᱤᱭᱮᱱᱥ ᱴᱤᱠᱤᱴ ᱠᱚ ᱮᱢ ᱫᱟᱲᱮᱭᱟᱜᱼᱟ, ᱚᱱᱟ ᱠᱚᱢᱯᱟᱨᱮᱴᱤᱵᱷ ᱫᱚ ᱳᱠᱮ ᱜᱮᱭᱟ᱾ ᱟᱪᱪᱷᱟ᱾ ᱢᱮᱱᱠᱷᱟᱱ ᱟᱵᱚᱣᱟᱜ ᱱᱚᱜᱼᱚᱭ ᱡᱮ ᱟᱵᱚᱣᱟᱜ ᱛᱤᱱᱟᱹᱜ ᱤᱱᱠᱟᱢ ᱥᱳᱨᱥ ᱥᱴᱮᱡᱽ ᱥᱮᱫ ᱛᱮ ᱠᱟᱱᱟ, ᱡᱟᱦᱟᱸ ᱛᱤᱱᱟᱹᱜ ᱚᱰᱤᱭᱮᱱᱥᱟᱜ ᱠᱮᱯᱟᱵᱤᱞᱤᱴᱤ ᱚᱱᱟ ᱞᱮᱠᱟ ᱛᱮᱜᱮ ᱥᱚᱢᱵᱷᱚᱵ ᱠᱟᱱᱟ᱾ ᱟᱵᱚᱨᱮᱱ ᱴᱤᱠᱤᱴ ᱥᱮᱫ ᱫᱚ ᱱᱚᱝᱠᱟ ᱫᱚ ᱵᱟᱝ, 500 ᱴᱟᱠᱟ, 1000 ᱴᱟᱠᱟ ᱴᱤᱠᱤᱴ ᱨᱮᱱ ᱚᱰᱤᱭᱮᱱᱥ ᱫᱚ ᱵᱟᱹᱪᱩᱜ ᱠᱚᱣᱟ᱾ ᱛᱚ ᱚᱱᱟ ᱦᱤᱥᱟᱹᱵ ᱛᱮ ᱡᱟᱦᱟᱸ ᱛᱤᱱᱟᱹᱜ ᱧᱟᱢᱚᱜ ᱠᱟᱱᱟ, ᱡᱟᱦᱟᱸ ᱛᱤᱱᱟᱹᱜ ᱤᱭᱟᱹᱜ ᱠᱟᱱᱟ, ᱚᱱᱟ ᱫᱚ ᱴᱷᱤᱠ ᱠᱟᱱ ᱜᱮᱭᱟ᱾ ᱟᱫᱚ ᱛᱚᱵᱮ ᱦᱟᱸᱜ ᱤᱱᱠᱟᱢ ᱥᱳᱨᱥ ᱱᱚᱣᱟ ᱫᱚ ᱟᱵᱚ ᱞᱟᱹᱜᱤᱫ ᱥᱟᱯᱷᱤᱥᱤᱭᱮᱱᱴ ᱫᱚ ᱵᱟᱝ ᱠᱟᱱᱟ, ᱡᱩᱫᱤ ᱵᱚᱱ ᱧᱮᱞᱟ ᱮᱴᱟᱜ ᱠᱚ ᱥᱟᱞᱟᱜ ᱵᱚᱱ ᱠᱚᱢᱯᱮᱭᱟᱨ ᱠᱷᱟᱱ᱾ ᱠᱟᱨᱚᱱ ᱮᱴᱟᱜ ᱠᱚ ᱡᱟᱹᱛᱤᱭᱟᱹᱨᱤ, ᱮᱴᱟᱜ ᱡᱟᱹᱛᱤ ᱨᱮᱱ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱩᱱᱠᱩ ᱦᱚᱸ ᱯᱚᱯᱩᱞᱮᱥᱚᱱ ᱞᱮᱠᱟ ᱛᱮᱫᱚ ᱟᱵᱚ ᱫᱚ ᱵᱟᱵᱚᱱ ᱠᱷᱟᱨᱟᱯ ᱜᱮᱭᱟ, ᱵᱟᱵᱚᱱ ᱠᱚᱢ ᱜᱮᱭᱟ, ᱥᱟᱸᱜᱮ ᱜᱮᱭᱟ ᱵᱚᱱ᱾ ᱟᱫᱚ ᱚᱱᱟ ᱢᱤᱫᱴᱟᱝ ᱵᱮᱯᱟᱨ ᱠᱟᱱᱟ᱾ ᱟᱨ ᱡᱟᱦᱟᱸ ᱛᱤᱱᱟᱹᱜ ᱨᱮᱦᱚᱸ ᱟᱵᱚ ᱫᱚ ᱞᱟᱹᱭ ᱠᱟᱛᱷᱟ, ᱱᱚᱣᱟ ᱫᱚ ᱵᱟᱝ ᱞᱟᱹᱭ ᱞᱮᱠᱷᱟᱱ ᱦᱚᱸ ᱵᱟᱝ ᱜᱟᱱᱚᱜᱼᱟ᱾ ᱟᱵᱚᱣᱟᱜ ᱱᱚᱣᱟ ᱮᱱᱴᱟᱨᱴᱮᱱᱢᱮᱱᱴ ᱤᱱᱰᱟᱥᱴᱨᱤ ᱨᱮ ᱚᱱᱠᱟ ᱫᱚ ᱮᱠᱫᱚᱢ ᱟᱵᱚᱣᱟᱜ ᱫᱟᱲᱮ ᱡᱳᱨ ᱛᱮᱜᱮ ᱵᱚᱱ ᱞᱟᱦᱟᱜ ᱠᱟᱱᱟ᱾ ᱱᱚᱰᱮ ᱚᱸᱰᱮ ᱠᱳᱱᱳ ᱜᱚᱵᱷᱚᱨᱱᱢᱮᱱᱴ ᱨᱮ ᱠᱳᱱᱳ ᱥᱤᱥᱴᱮᱢ ᱨᱮᱭᱟᱜ ᱛᱟᱞᱟᱛᱮ ᱟᱵᱚ ᱫᱚ ᱠᱳᱱᱳ ᱥᱟᱯᱳᱨᱴ ᱵᱟᱵᱚᱱ ᱧᱟᱢᱮᱫ, ᱡᱟᱦᱟᱸ ᱠᱷᱟᱹᱛᱤᱨ ᱤᱠᱳᱱᱚᱢᱤ ᱠᱚ ᱟᱹᱰᱤ ᱜᱟᱱ ᱜᱮ ᱰᱟᱣᱩᱱᱚᱜ ᱠᱟᱱᱟ᱾ ᱚᱱᱟ ᱠᱚ ᱨᱮᱱᱟᱜ ᱡᱩᱫᱤ ᱠᱤᱪᱷᱩᱴᱟ ᱮᱰᱵᱷᱟᱱᱴᱮᱡᱽ ᱵᱚᱱ ᱧᱟᱢ ᱠᱮᱭᱟ, ᱦᱩᱭ ᱫᱟᱲᱮ ᱠᱚᱜᱼᱟ᱾ ᱢᱤᱰᱤᱭᱟ ᱮᱰᱵᱷᱟᱱᱴᱮᱡᱽ ᱠᱚ, ᱡᱮᱢᱚᱱ ᱟᱵᱚ ᱫᱚ, ᱟᱵᱚᱣᱟᱜ ᱢᱤᱰᱤᱭᱟ ᱫᱚ ᱚᱱᱟ ᱞᱮᱵᱮᱞ ᱛᱮᱫᱚ ᱵᱟᱝ ᱥᱯᱨᱮᱰᱚᱜᱼᱟ ᱛᱚ, ᱡᱟᱦᱟᱸ ᱛᱤᱱᱟᱹᱜ ᱡᱮᱱᱟᱨᱮᱞ ᱢᱤᱰᱤᱭᱟ ᱠᱚᱨᱮ ᱟᱵᱚᱣᱟᱜ ᱴᱷᱟᱶ ᱵᱟᱹᱪᱩᱜᱼᱟ, ᱮᱱᱴᱟᱨᱴᱮᱱᱢᱮᱱᱴ ᱫᱚ ᱵᱟᱝᱟ, ᱥᱳᱥᱟᱞ ᱠᱚᱨᱮ ᱦᱚᱸ ᱟᱵᱚ ᱴᱷᱟᱶ ᱵᱟᱹᱪᱩᱜᱼᱟ᱾ ᱚᱱᱟ ᱫᱚ ᱪᱮᱫ ᱠᱚ ᱢᱮᱛᱟᱜᱼᱟ, ᱮᱠᱫᱚᱢ ᱥᱟᱹᱨᱤ ᱠᱟᱛᱷᱟ ᱠᱟᱱᱟ, ᱱᱚᱣᱟ ᱮᱲᱮ ᱨᱮᱭᱟᱜ ᱫᱚ ᱵᱟᱝ ᱠᱟᱱᱟ, ᱩᱠᱩ ᱠᱟᱛᱮ ᱦᱚᱸ ᱞᱟᱵᱷ ᱵᱟᱹᱪᱩᱜᱼᱟ᱾ ᱟᱫᱚ ᱚᱱᱠᱟ ᱜᱮ ᱠᱟᱹᱴᱤᱡ ᱠᱟᱹᱴᱤᱡ ᱟᱹᱰᱤ ᱜᱟᱱ ᱯᱷᱮᱠᱴᱟᱨ ᱢᱮᱱᱟᱜᱼᱟ, ᱡᱟᱦᱟᱸ ᱠᱷᱟᱹᱛᱤᱨ ᱛᱮ ᱰᱤᱯᱮᱱᱰ ᱮᱜᱼᱟ ᱟᱵᱚᱣᱟᱜ ᱤᱠᱳᱱᱚᱢᱤ ᱠᱚ ᱠᱟᱹᱴᱤᱡ ᱰᱟᱣᱩᱱᱚᱜ ᱠᱟᱱᱟ᱾ ᱟᱨ ᱵᱟᱝᱠᱷᱟᱱ ᱡᱟᱦᱟᱸ ᱛᱤᱱᱟᱹᱜ ᱟᱵᱚᱣᱟᱜ ᱯᱚᱯᱩᱞᱟᱨᱤᱴᱤ ᱢᱮᱱᱟᱜᱼᱟ, ᱚᱱᱟ ᱯᱚᱯᱩᱞᱟᱨᱤᱴᱤ ᱞᱮᱠᱟ ᱛᱮᱫᱚ ᱟᱨᱦᱚᱸ ᱴᱟᱠᱟ ᱟᱨᱡᱟᱣ ᱨᱮᱱᱟᱜ ᱨᱤᱱ ᱦᱚᱲ ᱠᱟᱱᱟ ᱵᱚᱱ᱾ ᱟᱨ ᱚᱱᱟ ᱛᱮᱜᱮ ᱡᱟᱦᱟᱸᱭ ᱠᱚ ᱞᱟᱹᱭᱟ ᱱᱟᱢᱤ ᱫᱟᱢᱤ ᱟᱨᱴᱤᱥᱴ ᱫᱚ ᱩᱱᱠᱩ ᱜᱮᱵᱚᱱ ᱢᱮᱛᱟ ᱠᱚᱣᱟ, ᱡᱟᱦᱟᱸᱭ ᱱᱟᱢ ᱥᱟᱶᱛᱮ ᱫᱟᱢ ᱦᱚᱸ ᱠᱚ ᱢᱮᱱᱟᱜ ᱛᱟᱠᱚᱣᱟ᱾ ᱟᱨ ᱟᱵᱚ ᱫᱚ ᱱᱟᱢᱤ ᱫᱟᱢᱤ ᱫᱚᱵᱚᱱ ᱦᱩᱭᱩᱜᱼᱟ ᱥᱮ ᱵᱟᱝᱟ ᱵᱟᱝ ᱞᱟᱹᱭ ᱜᱟᱱᱚᱜᱼᱟ, ᱫᱟᱢᱤ ᱫᱚ ᱵᱟᱵᱚᱱ ᱦᱩᱭ ᱫᱟᱲᱮ ᱠᱟᱣᱟ᱾ ᱮᱱᱛᱮ ᱨᱮᱦᱚᱸ ᱴᱷᱤᱠ ᱜᱮᱭᱟ, ᱢᱟᱱᱮ ᱪᱟᱞᱟᱣ ᱤᱫᱤᱭᱮᱫᱼᱟ ᱵᱚᱱ, ᱯᱟᱞᱮ ᱡᱟᱦᱟᱸ ᱛᱤᱥᱚᱜ ᱱᱮᱠᱥᱴ ᱡᱮᱱᱟᱨᱮᱥᱚᱱ ᱚᱱᱟ ᱵᱚᱱ ᱧᱮᱞ ᱛᱤᱭᱳᱜᱟ, ᱚᱱᱟ ᱦᱚᱸ ᱟᱹᱰᱤ ᱢᱟᱨᱟᱝ ᱯᱟᱣᱱᱟ ᱜᱮ ᱦᱩᱭᱩᱜᱼᱟ᱾ ᱡᱟᱭᱦᱳᱠ, ᱢᱤᱫᱴᱟᱝ ᱡᱩᱫᱤ ᱱᱚᱣᱟ ᱞᱟᱭᱤᱱ ᱛᱮ ᱦᱤᱡᱩᱜᱼᱟᱭ, ᱢᱤᱫᱴᱟᱝ ᱜᱤᱫᱽᱨᱟᱹ ᱡᱟᱦᱟᱸᱭ ᱜᱮ ᱟᱨᱠᱤ, ᱛᱚ ᱢᱚᱴᱟᱢᱩᱴᱤ ᱢᱟᱱᱮ ᱥᱟᱠᱥᱮᱥᱯᱷᱩᱞ ᱦᱩᱭᱩᱜ ᱜᱮᱛᱟᱭᱟ᱾ ᱱᱚᱣᱟ ᱢᱤᱫᱴᱟᱝ ᱱᱟᱯᱟᱭ ᱠᱚᱥᱪᱮᱱ᱾ ᱥᱟᱠᱥᱮᱥ ᱦᱩᱭᱩᱜ ᱛᱟᱭᱟ ᱢᱟᱱᱮ ᱠᱩᱥᱤ ᱨᱮᱱᱟᱜ ᱠᱟᱛᱷᱟ ᱫᱚ ᱱᱚᱣᱟ, ᱟᱯᱮ ᱠᱚᱢᱟ ᱟᱞᱮ ᱠᱷᱚᱱᱟᱜ ᱞᱟᱦᱟ ᱨᱮᱯᱮ ᱮᱦᱚᱵ ᱟᱠᱟᱫᱼᱟ᱾ ᱦᱳᱭ᱾ ᱟᱨ ᱤᱱᱟᱹ ᱯᱚᱨᱮ ᱯᱚᱨᱮ ᱟᱞᱮ ᱦᱚᱸᱞᱮ ᱮᱦᱚᱵ ᱟᱠᱟᱫᱼᱟ᱾ ᱮᱦᱚᱵ ᱠᱟᱫᱟ᱾ ᱟᱫᱚ ᱮᱦᱚᱵ ᱠᱟᱛᱮ 10 ᱵᱚᱪᱷᱚᱨ, 15 ᱵᱚᱪᱷᱚᱨ ᱪᱟᱞᱟᱣ ᱠᱟᱛᱮ ᱦᱚᱸ ᱱᱚᱜᱼᱚᱭ ᱡᱮ ᱯᱩᱱ ᱪᱟᱠᱟ ᱜᱟᱹᱰᱤ ᱠᱚ ᱵᱟᱞᱮ ᱠᱤᱨᱤᱧ ᱫᱟᱲᱮ ᱠᱟᱣᱟ᱾ ᱱᱤᱛᱚᱜ ᱡᱟᱦᱟᱸᱭ ᱡᱮᱱᱟᱨᱮᱥᱚᱱ ᱠᱚ ᱟᱬᱜᱚ ᱟᱠᱟᱱᱟ ᱜᱤᱫᱽᱨᱟᱹ, ᱢᱤᱫ ᱵᱟᱨ ᱵᱚᱪᱷᱚᱨ ᱨᱮᱜᱮ ᱯᱩᱱ ᱪᱟᱠᱟ ᱠᱚ ᱠᱤᱨᱤᱧ ᱫᱟᱲᱮᱭᱟᱜ ᱠᱟᱱᱟ᱾ ᱠᱤᱨᱤᱧ ᱫᱟᱲᱮᱭᱟᱜ ᱠᱟᱱᱟ᱾ ᱱᱚᱣᱟ ᱟᱹᱰᱤ ᱢᱟᱨᱟᱝ ᱥᱟᱠᱥᱮᱥ ᱠᱟᱱᱟ᱾ ᱦᱳᱭ᱾ ᱟᱨ ᱯᱨᱚᱵᱟᱵᱤᱞᱤᱴᱤ ᱧᱮᱞᱚᱜ ᱠᱟᱱᱟ ᱵᱟᱹᱭ ᱵᱟᱹᱭ ᱛᱮᱵᱚᱱ ᱞᱟᱦᱟ ᱤᱫᱤᱜ ᱠᱟᱱᱟ᱾ ᱞᱟᱦᱟ ᱤᱫᱤᱜ ᱠᱟᱱᱟ᱾ ᱟᱨ ᱦᱤᱡᱩᱜ ᱫᱚᱨᱠᱟᱨ ᱡᱟᱦᱟᱸᱭ ᱠᱚ ᱵᱷᱟᱹᱜᱤ ᱢᱟᱱᱮ ᱰᱮᱰᱤᱠᱮᱥᱚᱱ ᱫᱚᱦᱚ ᱠᱟᱛᱮ ᱱᱚᱣᱟ ᱨᱮᱠᱚ ᱠᱟᱹᱢᱤ ᱠᱟᱱᱟ, ᱩᱱᱠᱩ ᱠᱚ ᱥᱟᱠᱥᱮᱥᱚᱜ ᱠᱟᱱᱟ, ᱵᱟᱝ ᱟᱫᱚᱜ ᱠᱟᱱᱟ᱾ ᱟᱹᱰᱤ ᱟᱭᱢᱟ ᱥᱟᱨᱦᱟᱣ᱾ ᱟᱨ ᱱᱚᱜᱼᱚᱭ ᱟᱵᱚ ᱧᱮᱞ ᱫᱟᱵᱚᱱ ᱯᱷᱮᱥᱵᱩᱠ ᱯᱮᱡᱽ ᱠᱷᱚᱱᱟᱜ ᱟᱵᱚ ᱢᱤᱫᱴᱟᱝ ᱤᱱᱠᱟᱢ ᱥᱳᱨᱥ ᱛᱟᱦᱮᱱ ᱠᱟᱱᱟ᱾ ᱟᱨ ᱱᱚᱣᱟ ᱢᱤᱫᱴᱟᱝ ᱟᱵᱚ ᱫᱚ ᱢᱤᱫᱴᱟᱝ ᱪᱮᱱᱮᱞ ᱦᱚᱸ ᱢᱮᱱᱟᱜ ᱛᱟᱢᱟ ᱟᱨᱠᱤ᱾ ᱟᱨ ᱯᱷᱮᱥᱵᱩᱠ ᱯᱮᱡᱽ ᱠᱷᱚᱱ ᱫᱚ ᱚᱠᱟ ᱞᱮᱠᱟ ᱵᱷᱟᱵᱛᱮ ᱤᱱᱠᱟᱢ? ᱯᱷᱮᱥᱵᱩᱠ ᱨᱮ ᱟᱹᱰᱤᱜᱟᱱ ᱢᱚᱱᱤᱴᱟᱭᱤᱡᱽ ᱯᱚᱞᱤᱥᱤ ᱢᱮᱱᱟᱜᱼᱟ, ᱟᱹᱰᱤᱜᱟᱱ, ᱟᱹᱰᱤ ᱨᱚᱠᱚᱢᱟᱜ᱾ ᱚᱱᱠᱟ ᱫᱚ ᱦᱩᱭᱩᱜ ᱠᱟᱱᱟ, ᱮᱰ ᱥᱴᱨᱤᱢ ᱢᱮᱱᱛᱮ ᱢᱤᱫᱴᱟᱝ ᱢᱮᱱᱟᱜᱼᱟ, ᱡᱟᱦᱟᱸ ᱫᱚ 3 ᱢᱤᱱᱤᱴ ᱵᱷᱤᱰᱤᱭᱳ ᱨᱮᱱᱟᱜ, 3 ᱢᱤᱱᱤᱴ ᱵᱷᱤᱰᱤᱭᱳ ᱨᱮᱱᱟᱜ ᱢᱚᱱᱤᱴᱟᱭᱤᱡᱽ᱾ ᱟᱪᱪᱷᱟ᱾ ᱟᱨ ᱚᱱᱟ ᱫᱚ ᱠᱨᱟᱭᱴᱮᱨᱤᱭᱟ ᱢᱮᱱᱟᱜᱼᱟ, ᱢᱤᱱᱤᱢᱟᱢ 10,000 ᱯᱷᱚᱞᱳᱣᱟᱨ, ᱟᱪᱪᱷᱟ, ᱯᱷᱚᱞᱳᱣᱟᱨ ᱦᱩᱭᱩᱜ ᱫᱚᱨᱠᱟᱨ᱾ ᱟᱨ ᱛᱤᱱᱟᱹᱜ, 3000 ᱴᱷᱤᱠ ᱢᱚᱱᱮ ᱵᱟᱹᱪᱩᱜ ᱟᱱ ᱛᱤᱧᱟ, 300K ᱞᱮᱠᱟ ᱤᱭᱟᱹ, ᱣᱟᱪ ᱟᱣᱟᱨ ᱦᱩᱭ ᱫᱚᱨᱠᱟᱨ᱾ ᱟᱪᱪᱷᱟ, ᱦᱳᱭ᱾ ᱚᱱᱟ ᱦᱚᱸ ᱣᱟᱪ ᱟᱣᱟᱨ, ᱢᱟᱱᱮ ᱛᱤᱱᱟᱹᱜ ᱜᱷᱚᱱᱴᱟ ᱠᱚ ᱧᱮᱞᱮᱜᱼᱟ᱾ ᱦᱮᱸ, ᱦᱮᱸ᱾ ᱟᱫᱚ ᱚᱱᱮ ᱚᱱᱟ ᱠᱚ ᱠᱨᱟᱭᱴᱮᱨᱤᱭᱟ ᱯᱩᱨᱟᱹᱣ ᱞᱮᱠᱷᱟᱱ ᱜᱮ ᱚᱱᱟ ᱫᱚ ᱢᱚᱱᱤᱴᱟᱭᱤᱡᱚᱜ ᱠᱟᱱᱟ᱾ ᱟᱨ ᱚᱱᱟ ᱠᱷᱚᱱᱟᱜ ᱟᱨ ᱢᱤᱫᱴᱮᱱ ᱢᱮᱱᱟᱜᱼᱟ, ᱟᱨ ᱢᱤᱫᱴᱮᱱ ᱢᱮᱱᱟᱜᱼᱟ, ᱨᱤᱞ ᱨᱮ᱾ ᱨᱤᱞ ᱦᱚᱸ, ᱨᱤᱞ ᱵᱷᱤᱰᱤᱭᱳ ᱨᱮᱦᱚᱸ ᱨᱤᱥᱮᱱᱴ ᱠᱚ ᱢᱚᱱᱤᱴᱟᱭᱤᱡ ᱟᱠᱟᱫᱼᱟ᱾ ᱡᱟᱦᱟᱸ ᱨᱤᱞ ᱠᱚᱠᱚ ᱟᱲᱟᱜ ᱠᱷᱟᱱ ᱚᱱᱟ ᱨᱤᱞ ᱚᱱᱟ ᱫᱚ ᱛᱤᱱᱟᱹᱜ, ᱚᱱᱟ ᱫᱚ ᱪᱮᱫ, ᱛᱤᱱᱟᱹᱜ ᱚᱱᱟ ᱫᱚ 10,000 ᱫᱚ ᱠᱨᱟᱭᱴᱮᱨᱤᱭᱟ ᱫᱚ ᱵᱟᱝ ᱠᱟᱱᱟ᱾ ᱟᱪᱪᱷᱟ᱾ ᱚᱱᱟ 10,000 ᱞᱟᱛᱟᱨ ᱜᱮ ᱢᱤᱫ ᱦᱚᱲᱟᱜ ᱤᱧ ᱧᱮᱞ ᱠᱮᱜᱼᱟ, 3000 ᱥᱮ 4000 ᱴᱟ ᱯᱷᱚᱞᱳᱣᱟᱨ, ᱟᱨ ᱤᱱᱟᱹ ᱵᱷᱤᱛᱤᱨ ᱜᱮ ᱢᱚᱱᱤᱴᱟᱭᱤᱡ ᱟᱠᱟᱱ ᱛᱟᱭᱟ, ᱯᱩᱭᱥᱟᱹ ᱠᱟᱢᱟᱜ ᱠᱟᱱᱟ᱾ ᱟᱪᱪᱷᱟ᱾ ᱚᱱᱟ ᱫᱚ, ᱟᱨ ᱚᱱᱟ ᱥᱟᱶᱛᱮ ᱢᱮᱱᱟᱜᱼᱟ, ᱞᱟᱭᱤᱵᱷ ᱵᱷᱤᱰᱤᱭᱳ ᱨᱮᱦᱚᱸ ᱢᱚᱱᱤᱴᱟᱭᱤᱡ ᱢᱮᱱᱟᱜᱼᱟ᱾ Live video? Live video ᱨᱮᱜᱮ ᱡᱟᱦᱟᱸᱭ ᱡᱩᱫᱤ ᱞᱟᱭᱤᱵᱷ ᱮ ᱠᱚᱨᱟᱣ ᱤᱫᱤ ᱠᱷᱟᱱ, ᱚᱱᱟ ᱨᱮᱦᱚᱸ ᱢᱚᱱᱤᱴᱟᱭᱤᱡ ᱢᱮᱱᱟᱜᱼᱟ, ᱢᱚᱱᱤᱴᱟᱭᱤᱡᱚᱜ ᱠᱟᱱᱟ᱾ ᱛᱚ ᱱᱚᱜᱼᱚ ᱱᱚᱝᱠᱟ ᱢᱚᱴᱟᱢᱩᱴᱤ ᱢᱤᱫ ᱨᱚᱠᱚᱢ ᱢᱚᱬᱮ ᱨᱚᱠᱚᱢᱟᱜ ᱢᱚᱱᱤᱴᱟᱭᱡᱮᱥᱚᱱ ᱚᱱᱟ ᱨᱮ ᱢᱮᱱᱟᱜᱼᱟ᱾ ᱟᱫᱚ ᱚᱱᱮ ᱚᱱᱠᱟᱱᱟᱜ ᱢᱟᱱᱮ ᱡᱟᱦᱟᱸᱭ ᱢᱚᱱᱮ ᱠᱚᱨᱚ, ᱡᱟᱦᱟᱸ ᱥᱮᱫ ᱵᱟᱭ ᱪᱟᱞᱟᱜ ᱠᱟᱱᱟ, ᱢᱟᱱᱮ ᱚᱲᱟᱜ ᱨᱮ ᱫᱩᱲᱩᱵ ᱠᱟᱛᱮ ᱡᱩᱫᱤ ᱯᱷᱮᱥᱵᱩᱠ ᱯᱮᱡᱽ ᱠᱷᱚᱱᱟᱜ ᱦᱚᱸ ᱡᱩᱫᱤ ᱵᱮᱱᱟᱣ ᱫᱟᱲᱮᱭᱟᱜᱼᱟᱭ ᱟᱹᱰᱤ ᱠᱤᱪᱷᱩ, ᱚᱸᱰᱮ ᱠᱷᱚᱱᱟᱜ ᱦᱚᱸ ᱨᱳᱡᱽᱜᱟᱨ ᱜᱟᱱᱚᱜᱼᱟ᱾ ᱨᱳᱡᱽᱜᱟᱨ ᱫᱚ ᱜᱟᱱᱚᱜ ᱠᱟᱱᱟ᱾ ᱢᱟᱱᱮ ᱫᱩᱲᱩᱵ ᱫᱩᱲᱩᱵ ᱨᱳᱡᱽᱜᱟᱨ ᱜᱟᱱᱚᱜ ᱠᱟᱱᱟ᱾ ᱦᱳᱭ, ᱟᱫᱚ ᱚᱱᱮ ᱪᱷᱩᱴᱟᱹᱣ ᱧᱚᱜ ᱦᱩᱭᱩᱜᱼᱟ ᱚᱱᱟᱨᱮ, ᱚᱱᱟ ᱡᱟᱦᱟᱸ ᱠᱨᱟᱭᱴᱮᱨᱤᱭᱟ ᱠᱚ ᱯᱩᱨᱟᱹᱣ ᱞᱟᱹᱜᱤᱫ ᱠᱷᱟᱱ ᱞᱮᱛᱟᱲ ᱪᱷᱩᱴᱟᱹᱣ ᱞᱮᱱᱠᱷᱟᱱ ᱜᱮ ᱚᱱᱟ ᱫᱚ ᱟᱹᱰᱤ ᱞᱚᱜᱚᱱ ᱛᱮᱜᱮ ᱜᱟᱱᱚᱜᱼᱟ, ᱵᱟᱝ ᱫᱚ ᱵᱟᱝ᱾ ᱦᱳᱭ᱾ ᱟᱨ ᱱᱟᱣᱟ ᱡᱟᱦᱟᱸᱭ ᱤᱭᱩᱴᱤᱭᱩᱵ ᱮ ᱡᱷᱤᱡᱟᱭ, ᱛᱚ ᱩᱱᱤ ᱫᱚ ᱚᱠᱟ ᱞᱮᱠᱟ ᱵᱷᱟᱵᱽᱛᱮ ᱨᱟᱠᱟᱵ ᱫᱟᱲᱮᱭᱟᱜᱼᱟᱭ ᱟᱨᱠᱤ? ᱱᱟᱣᱟ ᱪᱮᱱᱮᱞ ᱢᱤᱫᱴᱟᱝ ᱦᱚᱭᱛᱳᱭ ᱡᱷᱤᱡ ᱫᱟᱭ᱾ ᱚᱱᱟ ᱢᱟ ᱟᱡᱟᱜ, ᱚᱱᱠᱟ ᱢᱟ ᱪᱮᱱᱮᱞ ᱡᱷᱤᱡ ᱢᱟ ᱠᱷᱩᱵ ᱢᱟᱨᱟᱝ ᱠᱚᱴᱷᱤᱱ ᱠᱟᱛᱷᱟ ᱢᱟ ᱵᱟᱝ ᱠᱟᱱᱟ᱾ ᱡᱟᱦᱟᱸ ᱯᱨᱚᱵᱞᱮᱢ ᱦᱩᱭᱩᱜ ᱠᱟᱱᱟ, ᱚᱱᱟ ᱦᱩᱭᱩᱜ ᱠᱟᱱᱟ ᱪᱮᱫ ᱵᱮᱱᱟᱣ ᱤᱫᱤ ᱞᱮᱠᱷᱟᱱ ᱫᱚ ᱫᱷᱟᱨᱟᱵᱟᱦᱤᱠ ᱮ ᱵᱮᱱᱟᱣ ᱫᱟᱲᱮᱭᱟᱜᱼᱟ ᱟᱨ ᱦᱚᱲ ᱠᱚ ᱠᱩᱥᱤ ᱫᱟᱲᱮᱭᱟᱜᱼᱟ, ᱱᱚᱣᱟ ᱵᱟᱨᱭᱟ ᱡᱤᱱᱤᱥ ᱢᱮᱱᱟᱜᱼᱟ᱾ ᱟᱫᱚ ᱱᱤᱛᱚᱜ ᱢᱟ ᱟᱹᱰᱤᱜᱟᱱ ᱨᱟᱥᱛᱟ, ᱢᱟᱱᱮ ᱤᱭᱩᱴᱤᱭᱩᱵ ᱮᱢ ᱠᱷᱩᱞᱟᱹᱣ ᱞᱮᱠᱷᱟᱱ, ᱤᱱᱥᱴᱟᱜᱨᱟᱢ ᱮᱢ ᱠᱷᱩᱞᱟᱹᱣ ᱞᱮᱠᱷᱟᱱ ᱜᱮ ᱧᱮᱞ ᱫᱟᱲᱮᱭᱟᱜ ᱟᱢ ᱡᱮ ᱠᱚᱢᱯᱮᱭᱟᱨ ᱫᱟᱲᱮᱭᱟᱜ ᱟᱢ ᱡᱮ ᱤᱧ ᱫᱚ ᱚᱱᱠᱟᱧ ᱫᱟᱲᱮᱭᱟᱜᱼᱟ᱾ ᱡᱚᱛᱚ ᱦᱚᱲ ᱫᱚ ᱵᱟᱝ, ᱡᱚᱛᱚ ᱦᱚᱲ ᱵᱟᱵᱚᱱ ᱫᱟᱲᱮᱭᱟᱜᱼᱟ᱾ ᱵᱟᱵᱚᱱ ᱫᱟᱲᱮᱭᱟᱜᱼᱟ᱾ ᱚᱠᱚᱭ ᱫᱚ ᱥᱠᱨᱤᱱ ᱯᱟᱣᱟᱨ ᱵᱷᱟᱹᱜᱤ ᱛᱟᱭᱟ, ᱡᱚᱛᱚ ᱦᱚᱲ ᱥᱠᱨᱤᱱ ᱯᱟᱣᱟᱨ ᱵᱟᱝ ᱵᱷᱟᱹᱜᱤ ᱛᱟᱭᱟ᱾ ᱟᱹᱰᱤ ᱦᱚᱲ ᱫᱚ ᱵᱤᱱᱟᱹ ᱥᱠᱨᱤᱱ ᱛᱮᱦᱚᱸ ᱤᱭᱩᱴᱤᱭᱩᱵ ᱠᱚ ᱠᱚᱨᱟᱣᱮᱫ ᱜᱮᱭᱟ᱾ ᱦᱳᱭ᱾ ᱧᱮᱞ ᱜᱮᱭᱟ ᱵᱚᱱ ᱚᱠᱚᱭ ᱫᱚ ᱦᱳᱭ, ᱦᱳᱭ, ᱥᱠᱨᱤᱱ ᱵᱟᱠᱚ ᱮᱢ ᱮᱫᱟ, ᱵᱟᱠᱚ ᱮᱢᱮᱫᱼᱟ᱾ ᱠᱷᱟᱹᱞᱤ ᱤᱭᱩᱴᱤᱭᱩᱵ, ᱦᱮᱸ, ᱢᱟᱱᱮ ᱯᱤᱠᱪᱟᱨ ᱠᱚ ᱦᱟᱱᱟ ᱱᱟᱣᱟ ᱠᱚ ᱮᱢ ᱮᱫᱟ, ᱚᱞ ᱠᱚ ᱮᱢ ᱠᱟᱛᱮ ᱟᱲᱟᱜᱮᱜᱼᱟ᱾ ᱟᱨ ᱚᱠᱚᱭ ᱫᱚ ᱥᱩᱫᱷᱩ ᱡᱚᱢᱟᱜ ᱮ ᱡᱚᱢᱮᱜᱼᱟ, ᱥᱟᱣᱩᱱᱰ ᱫᱚᱦᱚ ᱠᱟᱛᱮ ᱠᱮᱢᱮᱨᱟ ᱡᱚᱢ ᱠᱟᱛᱮ ᱦᱚᱸ ᱵᱷᱤᱰᱤᱭᱳ ᱵᱮᱱᱟᱣᱮᱫ ᱜᱮᱭᱟ, ᱦᱚᱲ ᱦᱚᱸᱠᱚ ᱧᱮᱞᱮᱫ ᱜᱮᱭᱟ᱾ ᱚᱱᱮ ᱚᱱᱠᱟᱱ ᱡᱤᱱᱤᱥ᱾ ᱟᱫᱚ ᱚᱱᱠᱟᱜᱮ ᱟᱹᱰᱤᱜᱟᱱ ᱟᱭᱰᱤᱭᱟ ᱢᱮᱱᱟᱜᱼᱟ᱾ ᱟᱨ ᱵᱤᱥᱮᱥ ᱠᱟᱛᱮ ᱟᱵᱚ ᱦᱚᱲ ᱞᱟᱹᱜᱤᱫ ᱛᱮᱠᱷᱟᱱ ᱫᱚ ᱱᱚᱝᱠᱟ ᱞᱟᱹᱭ ᱥᱩᱨ ᱨᱮᱱᱟᱜ ᱠᱟᱛᱷᱟ ᱡᱮ ᱟᱵᱚᱣᱟᱜ ᱟᱹᱰᱤᱜᱟᱱ ᱠᱟᱞᱪᱟᱨ ᱨᱮᱭᱟᱜ ᱟᱹᱛᱩ ᱫᱤᱥᱚᱢ ᱠᱚᱨᱮᱱᱟᱜ ᱦᱚᱸ ᱦᱩᱭᱮᱱ, ᱵᱟᱝᱠᱷᱟᱱ ᱫᱚ ᱟᱹᱰᱤ ᱨᱚᱠᱚᱢᱟᱜ ᱠᱟᱞᱪᱟᱨ ᱢᱮᱱᱟᱜ ᱜᱮᱭᱟ, ᱡᱟᱦᱟᱸ ᱫᱚ ᱦᱚᱲ ᱴᱷᱮᱱ ᱵᱟᱝ ᱥᱮᱴᱮᱨ ᱟᱠᱟᱱᱟ, ᱵᱟᱝ ᱥᱮᱴᱮᱨᱚᱜ ᱠᱟᱱᱟ, ᱚᱱᱟ ᱠᱚᱦᱚᱸ ᱡᱩᱫᱤ ᱚᱱᱠᱟᱱᱟᱜ ᱥᱮᱴᱮᱨ ᱤᱫᱤ ᱜᱟᱱᱚᱜᱼᱟ, ᱟᱹᱛᱩ ᱫᱤᱥᱚᱢ ᱨᱮ ᱡᱟᱦᱟᱸ ᱡᱟᱦᱟᱸ ᱜᱮ, ᱟᱹᱛᱩ ᱚᱲᱟᱜ ᱨᱮ ᱠᱷᱚᱱᱟᱜ ᱞᱟᱹᱭ ᱢᱮ, ᱡᱟᱦᱟᱸ ᱨᱮᱜᱮ ᱵᱚᱱ ᱛᱟᱦᱮᱱ ᱠᱟᱱ, ᱚᱱᱟ ᱯᱨᱚᱛᱮᱠᱴᱟ ᱡᱤᱱᱤᱥ ᱜᱮ, ᱢᱟᱱᱮ, ᱚᱠᱟ ᱠᱚ ᱵᱟᱝ ᱥᱮᱴᱮᱨᱚᱜ ᱠᱟᱱᱟ, ᱚᱱᱠᱟᱱᱟᱜ ᱵᱮᱱᱟᱣ ᱞᱮᱠᱷᱟᱱ ᱦᱚᱸ ᱥᱮᱴᱮᱨᱟ, ᱢᱟᱱᱮ, ᱤᱭᱟᱹ ᱤᱫᱤ ᱜᱟᱱᱚᱜᱼᱟ᱾ ᱫᱷᱟᱨᱟᱵᱟᱦᱤᱠ ᱥᱮᱫ ᱨᱟᱱᱤᱝ᱾ ᱟᱭᱢᱟ ᱥᱟᱨᱦᱟᱣ᱾ ᱟᱨ ᱡᱩᱣᱟᱹᱱ ᱠᱚ ᱱᱤᱛᱚᱜ ᱡᱟᱦᱟᱸᱭ ᱠᱚᱠᱚ ᱨᱟᱠᱟᱵ ᱠᱟᱱᱟ ᱟᱨᱠᱤ, ᱩᱱᱠᱩ ᱠᱚ ᱞᱟᱹᱜᱤᱫ ᱢᱤᱫᱴᱟᱝ ᱥᱟᱸᱫᱮᱥ, ᱪᱮᱫ ᱥᱟᱸᱫᱮᱥ? ᱪᱮᱫ ᱞᱮᱠᱟ ᱥᱮᱫ ᱛᱮᱠᱚ ᱨᱟᱠᱟᱵ ᱠᱟᱱᱟ? ᱢᱟᱱᱮ, ᱱᱚᱜᱼᱚᱭ ᱦᱚᱭᱛᱳ ᱮᱱᱮᱡ ᱥᱮᱨᱮᱧ ᱫᱤᱠ ᱫᱤᱭᱮ ᱛᱮ ᱵᱚᱞᱚ, ᱥᱮ ᱚᱞᱚᱜ ᱯᱟᱲᱦᱟᱣ ᱢᱟ ᱟᱵᱚ ᱫᱚ ᱫᱚᱨᱠᱟᱨ ᱠᱟᱱ ᱜᱮ ᱛᱟᱵᱚᱱᱟ᱾ ᱚᱞᱚᱜ ᱯᱟᱲᱦᱟᱣ ᱫᱚ ᱦᱩᱭᱩᱜ ᱠᱟᱱᱟ ᱢᱟᱨᱟᱝ ᱡᱤᱱᱤᱥ, ᱡᱚᱛᱚ ᱠᱷᱚᱱᱟᱜ ᱯᱳᱭᱞᱳ ᱮᱰᱩᱠᱮᱥᱚᱱ ᱫᱚ ᱟᱨᱠᱤ᱾ ᱟᱨ ᱱᱚᱣᱟ ᱞᱟᱭᱤᱱ ᱨᱮᱫᱚ ᱦᱤᱡᱩᱜ ᱠᱷᱟᱱ ᱚᱱᱟ ᱵᱟᱝᱞᱟ ᱛᱮ ᱪᱮᱫ ᱢᱮᱥᱮᱡᱽ? ᱱᱚᱣᱟ ᱞᱟᱭᱤᱱ ᱨᱮᱦᱚᱸ ᱟᱨ ᱡᱟᱦᱟᱸ ᱞᱟᱭᱤᱱ ᱨᱮ, ᱵᱤᱥᱮᱥ ᱠᱟᱛᱮ ᱡᱩᱣᱟᱹᱱ ᱠᱚ ᱞᱟᱹᱜᱤᱫ ᱛᱮ, ᱡᱟᱦᱟᱸᱭ ᱡᱩᱣᱟᱹᱱ ᱠᱚ ᱠᱟᱱᱟ ᱵᱚᱱ, ᱢᱤᱫᱴᱮᱱ ᱡᱤᱱᱤᱥ ᱱᱳᱴᱤᱥ ᱟᱠᱟᱱᱟ ᱡᱮ ᱟᱵᱚᱨᱤᱱ ᱡᱩᱣᱟᱹᱱ ᱠᱚ ᱮᱰᱩᱠᱮᱥᱚᱱ ᱠᱚᱢᱯᱞᱤᱴ ᱠᱟᱛᱮ ᱨᱮᱦᱚᱸ, ᱢᱟᱱᱮ ᱚᱞᱚᱜ ᱯᱟᱲᱦᱟᱣ ᱠᱚᱢᱯᱞᱤᱴ ᱠᱟᱛᱮ ᱨᱮᱦᱚᱸ, ᱚᱱᱟ ᱚᱞᱚᱜ ᱯᱟᱲᱦᱟᱣ ᱚᱱᱩᱥᱟᱨ ᱛᱮ ᱩᱱᱠᱩᱣᱟᱜ ᱠᱚᱱᱯᱷᱤᱰᱮᱱᱥ ᱞᱮᱵᱮᱞ ᱚᱱᱟ ᱠᱷᱩᱵ ᱠᱚᱢ ᱜᱮ ᱧᱮᱞᱚᱜᱼᱟ᱾ ᱟᱵᱚᱣᱟᱜ ᱡᱟᱦᱟᱸ ᱫᱚ ᱠᱟᱹᱴᱤᱡ ᱞᱟᱡᱟᱣ ᱢᱮᱱᱟᱜᱼᱟ, ᱵᱚᱛᱚᱨ ᱢᱮᱱᱟᱜᱼᱟ, ᱦᱳᱭ, ᱦᱳᱭ, ᱦᱳᱭ᱾ ᱫᱤᱞ ᱫᱟᱲᱮ ᱠᱟᱹᱴᱤᱡ ᱠᱚᱢᱟ᱾ ᱟᱫᱚ ᱱᱤᱭᱟᱹ ᱜᱮ ᱢᱮᱱᱛᱮ ᱪᱮᱫ ᱨᱮᱱᱟᱜ ᱵᱚᱛᱚᱨ ᱠᱟᱱᱟ? ᱡᱚᱛᱚ ᱜᱮ ᱢᱟᱹᱱᱢᱤ ᱠᱟᱱᱟ ᱵᱚᱱ, ᱡᱚᱛᱚ ᱜᱮᱠᱚ ᱢᱟᱹᱱᱢᱤ ᱠᱟᱱᱟ᱾ ᱟᱨ ᱡᱚᱛᱚᱣᱟᱜ ᱵᱚᱱ ᱵᱟᱰᱟᱭ ᱠᱷᱟᱱ ᱪᱮᱫᱟᱜ ᱟᱵᱚ ᱵᱚᱱ ᱛᱷᱤᱨ ᱠᱚᱜᱼᱟ? ᱟᱵᱚᱣᱟᱜ ᱠᱚᱱᱯᱷᱤᱰᱮᱱᱥ ᱞᱮᱵᱮᱞ ᱵᱟᱹᱲᱛᱤ ᱦᱩᱭᱩᱜᱼᱟ ᱡᱮ ᱠᱳᱱᱳ ᱠᱟᱹᱢᱤ ᱨᱮᱜᱮ᱾ ᱚᱱᱟ ᱫᱚ ᱟᱵᱚᱣᱟᱜ ᱤᱱᱴᱟᱨᱵᱷᱤᱭᱩ ᱠᱷᱚᱱᱟᱜ ᱮᱦᱚᱵ ᱠᱟᱛᱮ, ᱟᱢᱟᱜ ᱯᱟᱨᱥᱚᱱᱟᱞ ᱡᱚᱵ ᱠᱷᱚᱱᱟᱜ ᱮᱦᱚᱵ ᱠᱟᱛᱮ, ᱟᱨ ᱡᱟᱦᱟᱱᱟᱜ ᱜᱮᱢ ᱪᱤᱠᱟᱹᱭ, ᱯᱨᱚᱛᱮᱠᱴᱟ ᱡᱟᱭᱜᱟ ᱨᱮ ᱠᱚᱱᱯᱷᱤᱰᱮᱱᱥ ᱞᱮᱵᱮᱞ ᱴᱷᱤᱠ ᱛᱟᱦᱮᱱ ᱫᱚᱨᱠᱟᱨ᱾ ᱦᱮᱸ, ᱳᱵᱷᱟᱨ ᱠᱚᱱᱯᱷᱤᱰᱮᱱᱥ ᱟᱞᱚ ᱦᱩᱭᱩᱜ ᱢᱟ, ᱦᱳᱭ, ᱚᱱᱟ ᱫᱚ ᱮᱴᱟᱜ ᱠᱚ ᱠᱷᱚᱛᱤᱭᱟ᱾ ᱟᱨ ᱡᱟᱦᱟᱸ ᱴᱩᱠᱩ ᱞᱟᱹᱠᱛᱤ, ᱚᱱᱟ ᱦᱤᱥᱟᱹᱵ ᱛᱮ ᱨᱚᱲ ᱫᱚᱨᱠᱟᱨ, ᱚᱱᱟ ᱦᱤᱥᱟᱹᱵ ᱛᱮ ᱞᱟᱹᱭ ᱫᱚᱨᱠᱟᱨ, ᱠᱟᱹᱢᱤ ᱫᱚᱨᱠᱟᱨ, ᱮᱠᱴᱤᱵᱷᱤᱴᱤ ᱵᱟᱹᱲᱛᱤ ᱫᱚᱨᱠᱟᱨ᱾ ᱚᱱᱟ ᱢᱤᱫᱴᱟᱝ ᱯᱚᱭᱮᱱᱴ ᱠᱟᱱᱟ᱾ ᱥᱮᱠᱮᱱᱰ ᱯᱚᱭᱮᱱᱴ ᱦᱩᱭᱩᱜ ᱠᱟᱱᱟ, ᱟᱵᱚ ᱠᱟᱹᱴᱤᱡ ᱵᱟᱠᱚ ᱴᱷᱮᱞᱟᱣ ᱞᱮᱵᱚᱱ ᱠᱷᱟᱱ ᱵᱟᱵᱚᱱ ᱞᱟᱦᱟᱜᱼᱟ᱾ ᱱᱚᱣᱟ ᱢᱤᱫᱴᱟᱝ ᱯᱚᱭᱮᱱᱴ ᱠᱟᱱᱟ᱾ ᱟᱨ ᱥᱚᱵ ᱥᱚᱢᱚᱭ ᱚᱱᱟ ᱫᱚᱦᱚ ᱞᱮᱠᱷᱟᱱ ᱵᱟᱝ ᱜᱟᱱᱚᱜᱼᱟ᱾ ᱛᱮᱦᱮᱧ ᱠᱚᱢᱯᱤᱴᱤᱥᱚᱱ ᱡᱩᱜᱽ ᱠᱟᱱᱟ, ᱧᱮᱞᱮᱫ ᱜᱮᱭᱟ ᱵᱚᱱ ᱫᱤᱠᱩ ᱜᱤᱫᱽᱨᱟᱹ ᱠᱚ ᱵᱟᱠᱷᱟᱱ ᱮᱴᱟᱜ ᱡᱟᱹᱛᱤᱭᱟᱹ ᱠᱚ, ᱧᱮᱞ ᱠᱚᱣᱟ ᱵᱚᱱ ᱡᱮ ᱛᱤᱱᱟᱹᱜ ᱠᱚᱢ ᱵᱚᱭᱮᱥ ᱠᱷᱚᱱᱟᱜ ᱛᱤᱱᱟᱹᱜ ᱮᱠᱴᱤᱵᱷᱤᱴᱤ ᱠᱚ ᱫᱚᱦᱚᱭᱟ᱾ ᱟᱨ ᱟᱵᱚ ᱚᱱᱟ ᱡᱤᱱᱤᱥ ᱵᱟᱹᱲᱛᱤ ᱦᱩᱭᱩᱜ ᱟᱵᱚᱱᱟ᱾ ᱡᱟᱦᱟᱸᱭ ᱵᱚᱱ ᱫᱚᱦᱚᱭ ᱠᱷᱟᱱ ᱢᱟ ᱱᱟᱯᱟᱭ ᱠᱟᱛᱷᱟ, ᱡᱟᱦᱟᱸᱭ ᱵᱚᱱ ᱧᱮᱞᱟ ᱤᱧ ᱢᱟ ᱯᱟᱲᱦᱟᱣ ᱠᱟᱛᱮ ᱪᱮᱫ ᱤᱧ ᱪᱤᱠᱟᱹᱭᱟ, ᱠᱟᱹᱢᱤ ᱵᱟᱹᱱᱩᱜᱼᱟ, ᱚᱱᱟ ᱞᱟᱹᱭ ᱞᱮᱠᱷᱟᱱ ᱫᱚ ᱵᱟᱝ ᱜᱟᱱᱚᱜᱼᱟ᱾ ᱠᱟᱹᱢᱤ ᱫᱚ ᱯᱮᱨᱮᱡ ᱟᱠᱟᱱᱟ, ᱥᱩᱫᱷᱩ ᱮᱦᱚᱵ ᱨᱮᱱᱟᱜ ᱵᱟᱹᱠᱤ, ᱟᱢ ᱵᱟᱢ ᱠᱟᱹᱢᱤ ᱮᱦᱚᱵ ᱫᱟᱲᱮᱭᱟᱜ ᱠᱟᱱᱟ᱾ ᱚᱞᱚᱜ ᱯᱟᱲᱦᱟᱜ ᱥᱮᱬᱟ ᱠᱟᱛᱮ ᱟᱢ ᱠᱟᱹᱢᱤ ᱨᱮᱫᱚ ᱞᱟᱜᱟᱣ ᱢᱮ᱾ ᱞᱟᱜᱟᱣ ᱢᱮ, ᱡᱟᱦᱟᱱᱟᱜ ᱜᱮ᱾ ᱡᱟᱦᱟᱱᱟᱜ ᱜᱮ ᱞᱟᱜᱟᱣ ᱢᱮ, ᱡᱟᱦᱟᱸ ᱥᱮᱫ ᱞᱮᱠᱟ ᱛᱮᱜᱮ, ᱢᱟᱱᱮ, ᱜᱚᱴᱟ ᱥᱮᱫ ᱜᱮ ᱤᱱᱠᱟᱢ ᱨᱟᱥᱛᱟ ᱫᱚ ᱢᱮᱱᱟᱜᱼᱟ᱾ ᱛᱟᱦᱮᱱ ᱫᱚᱨᱠᱟᱨ, ᱤᱱᱟᱹᱜᱮ ᱢᱮᱱ ᱛᱮᱭᱟᱜ ᱡᱤᱱᱤᱥ᱾ ᱠᱷᱟᱱ ᱜᱮ ᱧᱮᱞᱟᱢ ᱨᱟᱥᱛᱟ ᱠᱷᱩᱞᱟᱹᱣ ᱤᱫᱤᱜᱼᱟ᱾ ᱟᱨ ᱚᱲᱟᱜ ᱨᱮ ᱫᱩᱲᱩᱵ ᱛᱷᱤᱨ ᱞᱮᱠᱷᱟᱱ ᱫᱚ ᱪᱮᱫ ᱦᱚᱸ ᱵᱟᱝ ᱧᱮᱞ ᱧᱟᱢᱚᱜᱼᱟ ᱟᱨᱠᱤ᱾ ᱚᱱᱟ ᱠᱚ ᱠᱤᱪᱷᱩ ᱯᱨᱚᱵᱞᱮᱢ ᱢᱮᱱᱟᱜᱼᱟ, ᱟᱫᱚ ᱚᱱᱟ ᱠᱚ ᱠᱟᱹᱴᱤᱡ ᱰᱮᱵᱷᱞᱚᱯ ᱦᱩᱭ ᱟᱵᱚᱱᱟ ᱥᱟᱱᱟᱢ ᱠᱚᱛᱮ᱾ ᱛᱚᱵᱮ ᱟᱱᱟᱝ ᱜᱮ ᱚᱱᱟᱜᱮ ᱢᱮᱱ ᱛᱮᱭᱟᱜ ᱫᱚ, ᱱᱚᱣᱟ ᱠᱚ ᱡᱤᱱᱤᱥ ᱜᱮ ᱡᱟᱦᱟᱸ ᱨᱮᱜᱮ ᱪᱟᱞᱟᱣ ᱦᱩᱭ ᱠᱟᱱᱟ, ᱧᱮᱞ ᱟᱠᱟᱱᱟ, ᱚᱱᱟ ᱠᱚ ᱡᱤᱱᱤᱥ ᱵᱮᱥ ᱟᱠᱟᱱᱟ᱾ ᱡᱟᱭᱦᱳᱠ, ᱟᱹᱞᱤᱧ ᱫᱚ ᱱᱚᱣᱟ ᱞᱤᱧ ᱪᱟᱞᱟᱣ ᱞᱮᱱᱟ ᱨᱟᱡᱽᱜᱷᱟᱴ ᱯᱨᱳᱜᱨᱟᱢ, ᱛᱚ ᱚᱸᱰᱮ ᱫᱚ ᱥᱚᱢᱚᱭ ᱵᱟᱹᱞᱤᱧ ᱧᱟᱢ ᱞᱮᱫᱟ, ᱚᱠᱛᱚ ᱡᱮ ᱛᱤᱨᱮᱞᱤᱧ ᱮᱱᱛᱮ ᱤᱱᱴᱟᱨᱵᱷᱤᱭᱩ ᱦᱩᱭᱩᱜᱼᱟ, ᱟᱫᱚ ᱤᱱᱴᱟᱨᱵᱷᱤᱭᱩ ᱦᱩᱭᱩᱜᱼᱟ᱾ ᱜᱟᱹᱰᱤ ᱥᱟᱢᱱᱮ ᱨᱮ ᱥᱟᱰᱮ ᱛᱟᱞᱟ ᱨᱮ᱾ ᱦᱳᱭ, ᱟᱫᱚ ᱱᱤᱛᱚᱜ ᱫᱚ ᱱᱚᱣᱟ ᱜᱟᱹᱰᱤ ᱱᱚᱛᱮ ᱠᱷᱚᱱᱟᱜ ᱦᱤᱡᱩᱜ ᱠᱟᱱᱟ, ᱱᱚᱛᱮ ᱠᱷᱚᱱᱟᱜ ᱪᱟᱞᱟᱜ ᱠᱟᱱᱟ᱾ ᱟᱫᱚ ᱱᱚᱰᱮ ᱜᱮ ᱠᱟᱹᱴᱤᱡ ᱞᱤᱧ ᱧᱟᱢ ᱠᱮᱫᱟ, ᱟᱨ ᱵᱟᱹᱵᱩᱱᱟᱜ ᱰᱟᱱᱠᱩᱱᱤ ᱥᱮᱫ ᱞᱮᱠᱟᱛᱮ ᱡᱩᱛ ᱥᱚᱡᱷᱮᱭᱟ ᱟᱨᱠᱤ᱾ ᱟᱨ ᱚᱱᱟᱛᱮ ᱟᱫᱚ ᱱᱚᱰᱮ ᱜᱮ ᱠᱟᱹᱴᱤᱡ ᱚᱱᱟ ᱵᱷᱤᱰᱤᱭᱳ ᱵᱮᱱᱟᱣ ᱦᱩᱭᱱᱟ ᱟᱨᱠᱤ᱾ ᱢᱟ ᱮᱱᱠᱷᱟᱱ ᱥᱟᱱᱟᱢ ᱠᱚ ᱡᱚᱦᱟᱨ, ᱢᱟ ᱮᱱᱠᱷᱟᱱ ᱟᱨ ᱡᱚᱦᱟᱨ᱾ ᱵᱟᱹᱵᱩ ᱦᱚᱸ ᱢᱟᱱᱮ ᱟᱹᱰᱤ ᱟᱹᱰᱤ ᱥᱟᱨᱦᱟᱣ, ᱡᱮᱦᱮᱛᱩ ᱢᱟᱱᱮ ᱱᱩᱭ ᱫᱚ ᱱᱟᱜ ᱠᱷᱟᱱ ᱟᱢ ᱟᱢ ᱜᱤᱧ ᱢᱮᱛᱟᱭ ᱠᱟᱱᱟ, ᱚᱱᱟ ᱫᱚ ᱟᱞᱚᱯᱮ ᱤᱭᱟᱹᱭ ᱛᱟᱵᱚᱱᱟ ᱜᱚᱢᱠᱮ, ᱡᱮ ᱧᱮᱞ ᱦᱟᱨᱟ ᱜᱤᱫᱽᱨᱟᱹ ᱠᱟᱱᱟᱭ ᱟᱨᱠᱤ᱾ ᱟᱨ ᱯᱟᱹᱦᱤᱞ ᱦᱩᱰᱤᱧ ᱢᱟᱨᱟᱝ ᱛᱟᱦᱮᱸ ᱠᱟᱱᱟ ᱟᱨᱠᱤ᱾ ᱦᱳᱭ, ᱟᱞᱮ ᱡᱚᱠᱷᱚᱱ ᱞᱮ ᱚᱱᱛᱮ ᱞᱮ ᱥᱮᱨᱮᱧᱟ, ᱩᱱᱤ ᱦᱮᱡ ᱠᱟᱱ ᱛᱟᱦᱮᱸᱫ, ᱩᱱᱜᱮ ᱯᱳᱭᱞᱳ ᱢᱟᱱᱮ ᱱᱩᱭ ᱫᱚ ᱩᱱ ᱫᱚᱭ ᱧᱮᱞ ᱞᱮᱫᱟ, ᱟᱡ ᱟᱭᱳ ᱥᱟᱞᱟᱜ ᱦᱮᱡ ᱞᱮᱱᱟ ᱯᱨᱳᱜᱨᱟᱢ᱾ ᱦᱳᱭ, ᱦᱳᱭ, ᱦᱳᱭ᱾ ᱟᱨ ᱡᱮᱦᱮᱛᱩ ᱧᱮᱯᱮᱞ ᱪᱤᱱᱦᱟᱹᱯ ᱮᱱᱛᱮ ᱵᱟᱹᱵᱩ ᱠᱟᱱᱟᱭ, ᱟᱨ ᱛᱮᱦᱮᱧ ᱟᱯᱮ ᱠᱚ ᱥᱟᱢᱟᱝ ᱨᱮ ᱤᱧ ᱫᱚ ᱵᱟᱹᱧ ᱧᱮᱞ ᱟᱹᱜᱩ ᱠᱟᱫᱮᱭᱟ ᱱᱩᱱ ᱫᱤᱱ ᱫᱚ᱾ ᱟᱨ ᱛᱮᱦᱮᱧ ᱫᱚ ᱢᱤᱫᱴᱮᱱ ᱯᱨᱳᱜᱨᱟᱢ ᱞᱤᱧ ᱠᱚᱨᱟᱣ ᱠᱮᱫ ᱛᱮ, ᱟᱫᱚ ᱱᱚᱰᱮ ᱞᱤᱧ ᱧᱟᱯᱟᱢ, ᱟᱫᱚ ᱞᱟᱹᱭ ᱫᱟ ᱦᱟᱯᱮ ᱠᱟᱹᱴᱤᱡ ᱵᱷᱤᱰᱤᱭᱳ ᱞᱟᱝ ᱵᱮᱱᱟᱣ ᱞᱮᱜᱮ ᱟᱨᱠᱤ᱾ ᱱᱟᱯᱟᱭᱮᱱᱟ, ᱟᱹᱰᱤ ᱜᱟᱱ ᱤᱱᱯᱷᱚᱨᱢᱮᱥᱚᱱ ᱟᱵᱚ ᱨᱮᱱ ᱚᱰᱤᱭᱮᱱᱥ ᱴᱷᱮᱱ ᱦᱚᱸ ᱥᱚᱫᱚᱨ ᱮᱱᱟ᱾ ᱦᱳᱭ, ᱦᱳᱭ᱾ ᱟᱨ ᱤᱧ ᱟᱹᱰᱤ ᱠᱩᱥᱤᱧ ᱵᱩᱡᱷᱟᱹᱣ ᱠᱮᱫᱟ, ᱵᱷᱟᱹᱜᱤ ᱵᱷᱟᱹᱜᱤ ᱠᱚᱥᱪᱮᱱ ᱛᱟᱦᱮᱸ ᱠᱟᱱᱟ, ᱵᱷᱟᱹᱜᱤ ᱵᱷᱟᱹᱜᱤ ᱠᱚᱥᱪᱮᱱ ᱮᱢ ᱫᱚᱦᱚ ᱞᱮᱫᱼᱟ᱾ ᱢᱟ ᱮᱱᱠᱷᱟᱱ, ᱴᱷᱤᱠ ᱜᱮᱭᱟ, ᱦᱮᱸ᱾